ᱨᱟᱠᱟᱵ ᱞᱮᱠᱟᱱ ᱩᱭᱦᱟᱹᱨ ᱠᱟᱛᱮ ᱫᱚ ᱵᱟᱝ ᱦᱮᱡ ᱦᱩᱭ ᱠᱟᱱᱟ᱾ ᱱᱚᱰᱮ ᱫᱚ ᱫᱟᱫᱟ ᱦᱟᱜ ᱱᱟᱹᱭᱦᱟᱹᱨ ᱠᱟᱱᱟ᱾ ᱟᱫᱚ ᱚᱱᱟ ᱱᱟᱹᱭᱦᱟᱹᱨ ᱨᱮᱜᱮ ᱢᱟᱜ ᱢᱚᱬᱮ ᱦᱩᱭᱩᱜ ᱠᱟᱱᱟ ᱛᱚ, ᱟᱫᱚ ᱢᱟᱜ ᱢᱚᱬᱮ ᱧᱮᱞ ᱜᱮ ᱦᱮᱡ ᱦᱩᱭ ᱠᱟᱱᱟ᱾ ᱟᱫᱚ ᱤᱧ ᱦᱚᱸ ᱵᱟᱹᱧ ᱩᱭᱦᱟᱹᱨ ᱞᱮᱜᱼᱟ ᱡᱮ ᱱᱚᱰᱮ ᱥᱴᱮᱡᱽ ᱨᱮ ᱨᱟᱠᱟᱵ ᱠᱟᱛᱮ ᱨᱚᱲ ᱨᱮᱱᱟᱝ ᱫᱟᱣ ᱤᱧ ᱧᱟᱢᱟ, ᱱᱚᱣᱟ ᱩᱭᱦᱟᱹᱨ ᱠᱟᱛᱮ ᱫᱚ ᱤᱧ ᱦᱚᱸ ᱵᱟᱹᱧ ᱦᱮᱡ ᱟᱠᱟᱱᱟ᱾ ᱟᱫᱚ ᱵᱟᱠᱚ ᱢᱮᱱᱟ, ᱥᱩᱥᱟᱹᱨᱤᱭᱟᱹ ᱥᱮ ᱥᱟᱶᱛᱟ ᱨᱮᱱ ᱠᱟᱹᱢᱤᱭᱟᱹ ᱫᱚ ᱡᱟᱦᱟᱸ ᱥᱮᱫ ᱜᱮᱢ ᱪᱟᱞᱟᱜᱼᱟ, ᱟᱫᱚ ᱠᱤᱪᱷᱩ ᱥᱟᱶᱛᱟ ᱨᱮᱱᱟᱝ ᱠᱟᱹᱢᱤ ᱡᱟᱦᱟᱸ ᱫᱚᱢ ᱠᱟᱹᱢᱤᱭᱟ, ᱚᱱᱟ ᱨᱮᱱᱟᱝ ᱦᱚᱸ ᱥᱟᱵ ᱠᱟᱛᱮ ᱜᱮ ᱚᱰᱚᱠᱚᱜ ᱦᱩᱭᱩᱜᱼᱟ᱾ ᱯᱟᱪᱮᱫ ᱚᱱᱛᱮ ᱨᱮ ᱢᱤᱫ ᱵᱟᱨ ᱦᱚᱲᱤᱧ ᱧᱟᱢ ᱠᱚᱣᱟ, ᱟᱫᱚ ᱚᱱᱟᱧ ᱞᱟᱹᱭ ᱫᱟᱨᱟ ᱟᱠᱚᱣᱟ, ᱚᱱᱟ ᱥᱩᱡᱳᱜᱽ ᱫᱚ ᱛᱟᱦᱮᱱ ᱜᱮᱭᱟ᱾ ᱟᱨ ᱚᱱᱟ ᱥᱟᱶᱛᱮ ᱡᱮᱦᱮᱛᱩ ᱤᱧ ᱫᱚ ᱡᱮᱞᱟ ᱛᱷᱚᱠ ᱨᱮ ᱥᱩᱥᱟᱹᱨᱤᱭᱟᱹ ᱞᱮᱠᱟᱛᱮ ᱢᱤᱱᱟᱹᱧᱟ, ᱟᱫᱚ ᱚᱸᱰᱮ ᱠᱷᱚᱱ ᱡᱚᱠᱷᱚᱱ ᱜᱮᱞᱮ ᱢᱮᱱᱟ, ᱜᱟᱞᱢᱟᱨᱟᱣ ᱟᱞᱮ ᱡᱮ ᱟᱹᱛᱩ ᱞᱮᱵᱮᱞ ᱨᱮ ᱟᱬᱜᱚ ᱠᱟᱛᱮ ᱵᱷᱤᱡᱤᱴ ᱯᱮ ᱛᱟᱵᱚ, ᱟᱹᱛᱩ ᱞᱮᱵᱮᱞ ᱨᱮ ᱧᱮᱞ ᱠᱚᱯᱮ ᱛᱟᱵᱚ, ᱟᱹᱛᱩ ᱞᱮᱵᱮᱞ ᱨᱮ ᱟᱵᱚᱣᱟᱜ ᱚᱥᱩᱵᱤᱫᱷᱟ ᱥᱩᱵᱤᱫᱷᱟ ᱪᱮᱫ ᱠᱚ ᱢᱮᱱᱟᱜᱼᱟ, ᱱᱚᱣᱟ ᱠᱟᱛᱷᱟ ᱥᱮᱴᱮᱨᱚᱜ ᱠᱟᱱᱟ ᱥᱮ ᱵᱟᱝ, ᱥᱮ ᱜᱨᱟᱣᱩᱱᱰ ᱞᱮᱵᱮᱞ ᱠᱷᱚᱱ ᱠᱟᱛᱷᱟ ᱛᱟᱵᱚ ᱦᱟᱛᱟᱣ ᱯᱮ, ᱚᱱᱟ ᱵᱟᱝ ᱥᱮᱴᱮᱨᱚᱜ ᱠᱟᱱᱟ᱾ ᱟᱫᱚ ᱤᱧ ᱫᱚ ᱯᱟᱨᱥᱳᱱᱟᱞᱤ ᱚᱱᱟ ᱵᱷᱤᱡᱤᱴ ᱞᱮᱠᱟ ᱥᱮ ᱚᱱᱟ ᱧᱮᱧᱮᱞ ᱞᱮᱠᱟ ᱦᱚᱸ ᱵᱟᱠᱚ ᱢᱮᱱᱟ, ᱵᱟᱨᱭᱟ ᱠᱟᱹᱢᱤ ᱢᱤᱫ ᱫᱷᱟᱣ ᱛᱮ ᱦᱩᱭᱩᱜᱼᱟ᱾ ᱱᱟᱹᱭᱦᱟᱹᱨ ᱨᱮ ᱥᱮᱱ ᱞᱮᱱᱠᱷᱟᱱ ᱟᱫᱚ ᱫᱟᱫᱟ ᱨᱮᱱ ᱤᱨᱤᱞ ᱠᱩᱲᱤ ᱠᱚ ᱟᱫᱚ ᱠᱟᱹᱡ ᱞᱟᱸᱫᱟ ᱛᱷᱩᱛᱤ ᱦᱚᱸ ᱦᱩᱭᱩᱜᱼᱟ, ᱟᱨ ᱥᱟᱶᱛᱮ ᱱᱤᱡᱮᱨᱟᱜ ᱠᱟᱹᱢᱤ ᱦᱚᱸ ᱦᱩᱭᱩᱜᱼᱟ᱾ ᱟᱫᱚ ᱚᱱᱟ ᱞᱮᱠᱟ ᱛᱮᱜᱮ ᱥᱮᱴᱮᱨ ᱦᱩᱭ ᱠᱟᱱᱟ ᱟᱨ ᱫᱟᱣ ᱠᱚ ᱧᱟᱢ ᱠᱮᱜᱼᱟᱹᱧ, ᱢᱟᱱᱮ ᱵᱟᱠᱚ ᱢᱮᱱᱟ ᱢᱤᱫ ᱫᱷᱟᱣ ᱛᱮ ᱟᱹᱰᱤ ᱰᱷᱮᱨ ᱠᱟᱹᱢᱤ ᱦᱩᱭᱩᱜ ᱠᱟᱱᱟ᱾ ᱟᱫᱚ ᱢᱟᱱᱮ ᱥᱟᱸᱜᱟᱛ ᱠᱩᱲᱤ ᱠᱟᱛᱷᱟ ᱜᱤᱧ ᱮᱦᱚᱵᱟ ᱢᱟᱲᱟᱝ ᱫᱚ᱾ ᱦᱮᱸ, ᱟᱹᱰᱤ ᱱᱟᱥᱮᱱᱟᱜ ᱤᱧ ᱨᱚᱲᱟ, ᱡᱟᱹᱥᱛᱤ ᱫᱚ ᱵᱟᱝᱜᱮ᱾ ᱦᱚᱞᱟ ᱨᱮᱜᱮ ᱞᱮ ᱥᱮᱴᱮᱨ ᱟᱠᱟᱱᱟ᱾ ᱟᱫᱚ ᱥᱮᱴᱮᱨ ᱠᱟᱛᱮ ᱠᱤᱪᱷᱩ ᱜᱟᱱ ᱠᱚᱲᱟ ᱠᱚᱞᱮ ᱦᱮᱡ ᱟᱠᱟᱱᱟ᱾ ᱟᱫᱚ ᱢᱤᱫᱴᱟᱝ ᱠᱚᱲᱟ ᱵᱷᱟᱜᱽ ᱟᱫᱚᱞᱮ ᱜᱟᱞᱢᱟᱨᱟᱣ ᱠᱟᱱᱟ, ᱟᱪᱪᱷᱟ, ᱵᱟᱹᱦᱩ ᱜᱤᱫᱽᱨᱟᱹ ᱠᱚ ᱠᱟᱹᱡ ᱵᱚᱱ ᱧᱮᱞ ᱠᱚᱣᱟ ᱵᱟᱠᱷᱟᱱ ᱱᱩᱭ ᱵᱟᱠᱷᱨᱟ ᱫᱚ᱾ ᱛᱟᱦᱮᱸ ᱠᱟᱱ ᱜᱮᱭᱟᱞᱮ ᱮᱱᱮᱡ ᱥᱮᱨᱮᱧ ᱥᱚᱢᱚᱭ᱾ ᱟᱫᱚ ᱧᱮᱞ ᱧᱮᱞ ᱛᱮ ᱢᱤᱫᱴᱟᱝ ᱡᱤᱱᱤᱥ ᱞᱮ ᱞᱚᱠᱠᱷᱚ ᱠᱮᱭᱟ, ᱡᱟᱦᱟᱸ ᱫᱚ ᱚᱵᱡᱟᱨᱵᱷᱮᱥᱚᱱ ᱨᱮᱱᱟᱝ ᱵᱤᱥᱚᱭ ᱠᱟᱱᱟ᱾ ᱚᱱᱟ ᱫᱚ ᱱᱚᱣᱟ, ᱢᱟᱱᱮ ᱟᱞᱮ ᱫᱚᱞᱮ ᱦᱟᱲᱟᱢ ᱜᱚᱫ ᱮᱱᱟ ᱱᱚᱰᱮ ᱞᱟᱹᱜᱤᱫ ᱛᱮᱫᱚ᱾ ᱪᱮᱫ ᱞᱮᱠᱟ ᱞᱮ ᱦᱟᱲᱟᱢ ᱮᱱᱟ? ᱵᱟᱝ, ᱡᱟᱦᱟᱸ ᱛᱤᱱᱟᱹᱜ ᱱᱚᱰᱮᱱᱟᱜ ᱱᱚᱣᱟ ᱮᱨᱤᱭᱟ ᱨᱮᱱᱟᱜ ᱵᱟᱯᱞᱟ ᱨᱮᱱᱟᱜ ᱡᱟᱦᱟᱸ ᱴᱨᱮᱱᱰ ᱠᱟᱱᱟ, ᱚᱱᱟ ᱫᱚ ᱟᱹᱰᱤ ᱦᱩᱰᱤᱧ ᱠᱷᱚᱱ ᱜᱮ ᱮᱦᱚᱵ ᱟᱠᱟᱱᱟ᱾ ᱤᱧ ᱥᱟᱹᱨᱤᱧ ᱞᱟᱹᱭᱮᱜᱼᱟ ᱥᱮ ᱵᱟᱝ ᱮᱲᱮ, ᱚᱱᱟ ᱫᱚ ᱱᱟᱦᱟᱜ ᱟᱯᱮ ᱚᱵᱡᱟᱨᱵᱷ ᱯᱮ, ᱤᱧ ᱤᱧᱟᱹᱜ ᱚᱵᱡᱟᱨᱵᱷᱮᱥᱚᱱ ᱤᱧ ᱞᱟᱹᱭᱮᱜᱼᱟ᱾ ᱤᱱᱟᱹ ᱯᱚᱨᱮ ᱟᱞᱮ ᱵᱟᱹᱦᱩ ᱦᱚᱸᱧ ᱠᱩᱞᱤ ᱠᱮᱫᱮᱭᱟ, "ᱟᱪᱪᱷᱟ, ᱱᱚᱰᱮ ᱫᱚ ᱱᱚᱝᱠᱟ ᱫᱚ ᱪᱮᱫᱟᱜ?" ᱟᱫᱚ ᱱᱚᱛᱮ ᱫᱚ ᱱᱚᱝᱠᱟ ᱜᱮ ᱪᱟᱞᱟᱜ ᱠᱟᱱᱟ᱾ ᱟᱫᱚ ᱡᱟᱠ, ᱱᱚᱣᱟ ᱫᱚ ᱱᱟᱦᱟᱜ ᱦᱚᱭᱛᱳ ᱟᱹᱲᱤᱥ ᱯᱮ ᱵᱩᱡᱷᱟᱹᱣᱟ, ᱵᱟᱹᱲᱤᱡ ᱯᱮ ᱵᱩᱡᱷᱟᱹᱣᱟ ᱟᱸᱡᱚᱢ ᱛᱮ, ᱢᱮᱱᱠᱷᱟᱱ ᱱᱚᱣᱟ ᱫᱚ ᱪᱮᱛᱟᱱ ᱞᱮᱵᱮᱞ ᱨᱮ ᱡᱟᱦᱟᱸ ᱠᱚ ᱜᱟᱞᱢᱟᱨᱟᱣᱟ, ᱵᱟᱞᱞᱚ ᱵᱤᱵᱟᱦᱚ ᱫᱚ ᱵᱟᱹᱧ ᱢᱮᱱᱟ, ᱢᱚᱴᱟᱢᱩᱴᱤ ᱡᱩᱣᱟᱹᱱ ᱜᱮᱠᱚ ᱠᱟᱱᱟ, ᱢᱮᱱᱠᱷᱟᱱ ᱠᱚᱢ ᱵᱚᱭᱮᱥ ᱨᱮ ᱵᱟᱯᱞᱟ ᱨᱮᱱᱟᱜ ᱴᱨᱮᱱᱰ ᱫᱚ ᱟᱹᱰᱤ ᱡᱟᱹᱥᱛᱤ ᱜᱮ ᱢᱮᱱᱟᱜᱼᱟ᱾ ᱱᱚᱣᱟ ᱫᱚ ᱠᱤᱱᱛᱩ ᱱᱚᱛᱮ ᱨᱤᱧ ᱞᱚᱠᱠᱷᱚ ᱠᱮᱜᱼᱟ᱾ ᱵᱚᱸᱜᱟ ᱵᱩᱨᱩ ᱠᱟᱛᱷᱟ, ᱟᱹᱰᱤ ᱨᱚᱠᱚᱢ ᱠᱟᱛᱷᱟ ᱫᱚᱠᱚ ᱞᱟᱹᱭ ᱠᱮᱜᱼᱟ, ᱢᱮᱱᱠᱷᱟᱱ ᱱᱚᱣᱟ ᱠᱚᱢ ᱵᱚᱭᱮᱥ ᱨᱮ ᱵᱟᱯᱞᱟ ᱞᱮᱠᱷᱟᱱ ᱛᱤᱱᱟᱹᱜ ᱨᱚᱠᱚᱢ ᱥᱩᱵᱤᱫᱷᱟ ᱚᱥᱩᱵᱤᱫᱷᱟ ᱦᱩᱭᱩᱜᱼᱟ, ᱯᱟᱞᱮᱱ ᱠᱚᱢ ᱵᱮᱥᱤ ᱡᱚᱛᱚ ᱜᱮᱵᱚ ᱵᱟᱲᱟᱭᱟ᱾ ᱛᱮᱦᱮᱧᱟᱜ ᱫᱤᱱ ᱨᱮ ᱵᱟᱝ ᱵᱟᱲᱟᱭ ᱨᱮᱱᱟᱝ ᱫᱚ ᱠᱳᱱᱳ ᱠᱟᱛᱷᱟ ᱵᱟᱝ ᱠᱟᱱᱟ᱾ ᱦᱳᱭᱛᱳ ᱟᱯᱮ ᱯᱮ ᱢᱚᱱᱮᱭᱟ ᱥᱟᱸᱜᱟᱛ ᱠᱩᱲᱤ ᱠᱚ ᱵᱟᱞᱮ ᱧᱟᱢᱮᱫ ᱠᱚᱛᱮ ᱱᱚᱣᱟ ᱠᱟᱛᱷᱟ ᱞᱮ ᱞᱟᱹᱭᱮᱜᱼᱟ, ᱚᱱᱠᱟᱱ ᱠᱟᱛᱷᱟ ᱫᱚ ᱱᱟᱦᱟᱜ ᱵᱟᱝ ᱠᱟᱱᱟ᱾ ᱠᱚᱢ ᱵᱚᱭᱮᱥ ᱨᱮ ᱵᱟᱯᱞᱟ ᱞᱮᱠᱷᱟᱱ ᱥᱟᱹᱨᱤ ᱜᱮ ᱟᱯᱮ ᱡᱩᱫᱤ ᱢᱮᱰᱤᱠᱮᱞ ᱥᱮ ᱰᱟᱠᱛᱟᱨ ᱠᱚᱯᱮ ᱠᱩᱞᱤ ᱠᱚᱣᱟ, ᱩᱱᱠᱩ ᱥᱟᱶ ᱯᱮ ᱜᱟᱞᱢᱟᱨᱟᱣᱟ, ᱱᱚᱣᱟ ᱨᱮᱫᱚ ᱟᱹᱰᱤ ᱰᱷᱮᱨ ᱜᱮ ᱦᱟᱹᱱ ᱢᱮᱱᱟᱜᱼᱟ᱾ ᱟᱵᱚᱨᱮᱱ ᱡᱟᱦᱟᱸ ᱡᱮᱱᱟᱨᱮᱥᱚᱱ ᱢᱮᱱᱟᱜᱼᱟ, ᱩᱱᱠᱩ ᱫᱤᱱ ᱫᱤᱱ ᱛᱮ ᱵᱟᱲᱣᱟ ᱤᱫᱤᱜ ᱠᱟᱱᱟ ᱠᱚ, ᱦᱩᱰᱤᱧ ᱤᱫᱤᱜ ᱠᱟᱱᱟ ᱠᱚ᱾ ᱡᱩᱫᱤ ᱠᱚᱢ ᱵᱚᱭᱮᱥ ᱨᱮ ᱵᱟᱯᱞᱟᱜᱼᱟ, ᱛᱟᱦᱚᱞᱮ ᱪᱮᱫ ᱦᱩᱭᱩᱜᱼᱟ ᱩᱱᱤᱭᱟᱜ? ᱛᱚ ᱱᱚᱣᱟ ᱫᱚ ᱤᱧ ᱢᱟ ᱤᱧᱟᱹᱜ ᱠᱟᱛᱷᱟ ᱛᱤᱱᱟᱹᱜ ᱥᱚᱴᱷᱤᱠᱚᱜ ᱠᱟᱱᱟ ᱵᱟᱝ ᱠᱟᱱᱟ, ᱤᱧ ᱫᱚ ᱯᱟᱨᱜᱟᱱᱟ ᱵᱟᱵᱟ ᱠᱚᱧ ᱱᱮᱦᱚᱨ ᱟᱠᱚᱣᱟ, ᱱᱚᱣᱟ ᱪᱮᱛᱟᱱ ᱨᱮ ᱠᱟᱹᱡ ᱛᱟᱵᱚ ᱢᱮᱫ ᱞᱩᱛᱩᱨᱟᱜ ᱯᱮ᱾ ᱥᱟᱹᱨᱤ ᱜᱮ ᱡᱩᱫᱤ ᱱᱚᱝᱠᱟ ᱦᱩᱭᱩᱜ ᱠᱟᱱᱟ, ᱱᱚᱣᱟ ᱪᱮᱛᱟᱱ ᱨᱮ ᱟᱵᱚ ᱨᱤᱥᱟᱨᱪ ᱨᱮᱱᱟᱜ ᱞᱟᱹᱠᱛᱤ ᱢᱮᱱᱟᱜᱼᱟ ᱡᱮ ᱪᱮᱫᱟᱜ ᱱᱚᱝᱠᱟᱜ ᱠᱟᱱᱟ᱾ ᱠᱟᱨᱚᱱ ᱛᱮᱦᱮᱧ ᱟᱵᱚ ᱥᱟᱶᱛᱟ ᱡᱟᱦᱟᱸ ᱵᱚ ᱠᱟᱛᱷᱟᱭᱮᱜᱼᱟ, ᱦᱤᱡᱩᱜ ᱠᱟᱱ ᱯᱨᱚᱡᱚᱱᱢᱚ ᱡᱩᱫᱤ ᱠᱚ ᱱᱚᱝᱠᱟ ᱤᱫᱤᱭᱟ, ᱛᱟᱦᱚᱞᱮ ᱚᱠᱚᱭ ᱱᱤᱭᱟᱹ ᱫᱚᱭ ᱫᱚᱦᱚᱭᱟ? ᱚᱠᱚᱭ ᱫᱚᱦᱚᱭ ᱛᱟᱵᱚᱣᱟ? ᱛᱮᱦᱮᱧ ᱟᱵᱚ ᱡᱟᱜᱮ ᱡᱟᱦᱟᱸ ᱛᱤᱱᱟᱹᱜ ᱵᱚ ᱩᱭᱦᱟᱹᱨᱮᱜᱼᱟ, ᱟᱵᱚ ᱵᱚ ᱠᱟᱹᱢᱤ ᱠᱟᱱᱟ᱾ ᱤᱱᱟᱹ ᱯᱚᱨᱮ ᱫᱚ ᱚᱠᱚᱭ ᱠᱟᱹᱢᱤᱭᱟᱭ? ᱩᱱᱤ ᱠᱟᱹᱢᱤ ᱫᱟᱲᱮᱭᱟᱜᱼᱟᱭ? ᱟᱡᱟᱜ ᱦᱚᱲᱢᱚ ᱨᱮᱱᱟᱜ ᱡᱟᱦᱟᱸᱭᱟᱜ ᱴᱷᱤᱠᱟᱹᱱ ᱵᱟᱭ ᱦᱩᱭᱩᱜᱼᱟ, ᱟᱡᱟᱜ ᱱᱤᱡᱮᱨᱟᱜ ᱴᱷᱤᱠ ᱴᱷᱤᱠᱟᱹᱱ ᱵᱟᱭ ᱦᱩᱭᱩᱜᱼᱟ, ᱩᱱᱤ ᱪᱤᱠᱟᱹᱭ ᱠᱟᱹᱢᱤᱭᱟ? ᱟᱫᱚ ᱱᱚᱣᱟ ᱠᱚᱫᱚ ᱩᱭᱦᱟᱹᱨ ᱨᱮᱱᱟᱜ ᱞᱟᱹᱠᱛᱤ ᱢᱮᱱᱟᱜᱼᱟ᱾ ᱡᱩᱫᱤ ᱱᱚᱣᱟ ᱞᱟᱹᱭ ᱛᱤᱧ ᱦᱟᱹᱥᱩ ᱦᱚᱪᱚ ᱟᱠᱟᱫ ᱯᱮᱭᱟ, ᱮᱱᱠᱷᱟᱱ ᱢᱟᱲᱟᱝ ᱨᱮᱜᱮ ᱱᱟᱜ ᱟᱨᱦᱚᱸ ᱤᱠᱟᱹᱧ ᱠᱷᱚᱡ ᱡᱚᱝ ᱠᱟᱱᱟ᱾ ᱡᱮᱦᱮᱛᱩ ᱱᱚᱣᱟᱧ ᱧᱮᱞ ᱠᱮᱜᱼᱟ, ᱟᱫᱚ ᱚᱱᱟ ᱱᱚᱰᱮ ᱠᱷᱚᱱ ᱜᱮ ᱞᱟᱹᱭ ᱨᱮᱱᱟᱜ ᱞᱟᱹᱠᱛᱤᱧ ᱢᱚᱱᱮ ᱠᱮᱜᱼᱟ᱾ ᱟᱨ ᱢᱤᱫᱴᱤᱡ ᱫᱚᱥᱟᱨ ᱠᱟᱛᱷᱟ, ᱡᱟᱦᱟᱸ ᱱᱤᱭᱟᱹ ᱫᱚ ᱡᱮᱞᱟ ᱞᱮᱵᱮᱞ ᱠᱷᱚᱱ ᱜᱤᱧ ᱠᱟᱹᱢᱤ ᱠᱟᱱᱟ ᱤᱧ, ᱚᱱᱟ ᱫᱚ ᱦᱩᱭᱩᱜ ᱠᱟᱱᱟ, ᱤᱧ ᱢᱤᱫᱴᱟᱝ ᱱᱚᱜᱼᱚᱭ ᱱᱟᱦᱟᱜ ᱤᱧ ᱥᱟᱵ ᱟᱠᱟᱫᱼᱟ, ᱯᱩᱛᱷᱤᱧ ᱚᱞ ᱟᱠᱟᱫᱼᱟ, ᱢᱤᱫᱴᱟᱝ ᱟᱹᱛᱩ ᱢᱚᱰᱮᱞ ᱵᱷᱤᱞᱮᱡᱽ ᱪᱮᱫ ᱞᱮᱠᱟ ᱛᱮᱵᱚ ᱵᱮᱱᱟᱣᱟ᱾ ᱡᱩᱫᱤᱭᱳ ᱚᱱᱟ ᱨᱮᱱᱟᱝ ᱜᱮ ᱢᱤᱫᱴᱟᱝ ᱠᱟᱨᱚᱱ ᱠᱟᱱᱟ, ᱵᱟᱵᱚ ᱫᱟᱲᱮᱭᱟᱜ ᱠᱟᱱᱟ ᱱᱚᱜᱼᱚᱭ ᱠᱚᱢ ᱵᱚᱭᱮᱥ ᱨᱮ ᱵᱟᱯᱞᱟ ᱠᱷᱟᱹᱛᱤᱨ ᱛᱮ᱾ ᱠᱚᱢ ᱵᱚᱭᱮᱥ ᱨᱮ ᱡᱩᱫᱤ ᱵᱟᱯᱞᱟᱜ ᱠᱟᱱᱟ, ᱟᱹᱰᱤ ᱨᱚᱠᱚᱢ ᱚᱞ ᱯᱟᱲᱦᱟᱣ ᱠᱷᱚᱱᱮ ᱪᱷᱩᱰᱟᱹᱨᱚᱜ ᱠᱟᱱᱟ, ᱟᱡ ᱱᱤᱡᱮ ᱞᱟᱹᱜᱤᱫ ᱪᱤᱠᱟ ᱦᱩᱭᱟᱭ ᱠᱟᱱᱟ, ᱟᱡ ᱱᱤᱡᱮ ᱵᱟᱭ ᱠᱮᱴᱮᱡ ᱫᱟᱲᱮᱭᱟᱜ ᱠᱟᱱᱟ᱾ ᱛᱚ ᱱᱚᱣᱟ ᱜᱮ ᱢᱚᱰᱮᱞ ᱵᱷᱤᱞᱮᱡᱽ ᱪᱮᱫ ᱞᱮᱠᱟ ᱵᱚ ᱵᱮᱱᱟᱣᱟ, ᱱᱚᱣᱟ ᱫᱚ ᱯᱟᱲᱦᱟᱣ ᱠᱟᱛᱮ ᱫᱚ ᱵᱟᱹᱧ ᱟᱸᱡᱚᱢ ᱟᱯᱮᱭᱟ᱾ ᱱᱚᱰᱮ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱯᱮᱭᱟ ᱥᱮ ᱥᱩᱨ ᱥᱩᱯᱩᱨ ᱡᱟᱦᱟᱸᱭ ᱢᱮᱱᱟᱜ ᱯᱮᱭᱟ, ᱟᱫᱚ ᱱᱚᱰᱮ ᱡᱟᱦᱟᱸᱭ ᱯᱟᱨᱜᱟᱱᱟ ᱵᱟᱵᱟᱭ ᱛᱟᱦᱮᱸ ᱠᱟᱱᱟ, ᱩᱱᱤᱜᱤᱧ ᱫᱮᱞᱟᱣᱟᱭᱟ ᱡᱮ ᱱᱩᱠᱩ ᱛᱟᱵᱚ ᱮᱢᱟ ᱠᱚᱯᱮ᱾ ᱠᱟᱨᱚᱱ ᱡᱮᱦᱮᱛᱩ ᱜᱨᱟᱣᱩᱱᱰ ᱞᱮᱵᱮᱞ ᱫᱚ ᱱᱟᱦᱟᱜ ᱟᱯᱮ ᱜᱮᱯᱮ ᱠᱟᱹᱢᱤ ᱦᱚᱪᱚᱭᱟ, ᱤᱧ ᱫᱚ ᱡᱮᱞᱟ ᱠᱷᱚᱱ ᱫᱚ ᱱᱤᱱᱟᱹᱜ ᱤᱧ ᱠᱷᱚᱡᱽ ᱠᱷᱚᱵᱚᱨᱤᱧ ᱦᱟᱛᱟᱣ ᱫᱟᱲᱮᱭᱟᱜᱼᱟ ᱡᱮ ᱠᱟᱹᱢᱤ ᱠᱟᱱᱟ ᱠᱚ ᱥᱮ ᱵᱟᱝ᱾ ᱥᱮᱠᱨᱮᱴᱟᱨᱤ ᱱᱚᱰᱮ ᱠᱞᱟᱵᱽ ᱨᱮᱱ ᱦᱚᱞᱟ ᱜᱮ ᱧᱮᱯᱮᱞ ᱦᱩᱭᱱᱟ ᱥᱮᱠᱨᱮᱴᱟᱨᱤ ᱜᱚᱢᱠᱮ, ᱱᱩᱭ ᱦᱚᱧ ᱱᱮᱦᱚᱨᱟᱭᱟ ᱡᱮ ᱱᱚᱣᱟ ᱟᱯᱮ ᱠᱚ ᱠᱤᱪᱷᱩ, ᱯᱟᱨᱜᱟᱱᱟ ᱵᱟᱵᱟ, ᱟᱢ ᱛᱟᱵᱚ ᱦᱤᱡᱩᱜ ᱢᱮ, ᱟᱢ ᱛᱟᱵᱚ ᱪᱟᱞ ᱟᱠᱚ ᱢᱮ᱾ ᱱᱚᱣᱟ ᱱᱤᱭᱮ ᱫᱚ ᱟᱹᱰᱤ ᱡᱟᱹᱥᱛᱤ ᱵᱟᱹᱧ ᱨᱚᱲᱟ᱾ ᱦᱮᱸ, ᱛᱮᱦᱮᱧ ᱫᱚ ᱤᱧ ᱵᱩᱡᱽ ᱫᱟᱲᱮᱭᱟᱜ ᱠᱟᱱ ᱜᱮᱭᱟ, ᱱᱤᱛᱚᱜ ᱫᱚ ᱨᱟᱹᱥᱠᱟᱹ ᱨᱚᱢᱚᱡᱽ ᱟᱠᱷᱲᱟ ᱠᱟᱱ ᱛᱟᱵᱚᱣᱟ᱾ ᱱᱚᱣᱟ ᱟᱢ ᱩᱨᱩᱢ ᱠᱟᱛᱮ ᱡᱮ ᱱᱚᱰᱮ ᱢᱟᱹᱡᱷᱤ ᱚᱠᱚᱭ ᱥᱮ ᱚᱠᱚᱭ ᱠᱚ ᱮᱢ ᱞᱮᱠᱷᱟᱱ ᱱᱚᱣᱟ ᱛᱟᱵᱚ ᱠᱟᱹᱢᱤᱜᱼᱟ, ᱱᱚᱰᱮ ᱥᱮᱠᱨᱮᱴᱟᱨᱤ ᱜᱚᱢᱠᱮ ᱦᱚᱸ ᱢᱮᱱᱟᱭᱟ, ᱩᱱᱠᱩ ᱛᱟᱵᱚ ᱠᱟᱹᱡ ᱪᱟᱞ ᱟᱠᱚ ᱢᱮ, ᱠᱟᱹᱡ ᱦᱤᱡᱩᱜ ᱯᱮ ᱥᱟᱢᱟᱝ ᱥᱮᱫ, ᱡᱟᱦᱟᱸᱭ ᱠᱚᱯᱮ ᱮᱢᱟ ᱠᱚᱣᱟ ᱠᱟᱹᱡ ᱥᱟᱢᱟᱝ ᱥᱮᱫ ᱦᱤᱡᱩᱜ ᱯᱮ᱾ ᱟᱨ ᱱᱚᱣᱟ ᱨᱮᱱᱟᱜ ᱠᱷᱟᱴᱚ ᱛᱮ ᱢᱤᱫ ᱡᱩᱫᱤᱧ ᱞᱟᱹᱭᱟ, ᱛᱮᱦᱮᱧ ᱟᱵᱚ ᱡᱚᱛᱚ ᱜᱮᱵᱚ ᱵᱟᱲᱟᱭᱟ ᱢᱚᱰᱮᱞ ᱵᱷᱤᱞᱮᱡᱽ ᱨᱮᱱᱟᱜ ᱠᱚᱱᱥᱮᱯᱴ ᱜᱚᱴᱟ ᱫᱤᱥᱚᱢ ᱨᱮ ᱪᱟᱞᱟᱜ ᱠᱟᱱᱟ᱾ ᱟᱵᱚ ᱢᱤᱫᱴᱤᱡ ᱥᱟᱱᱛᱟᱲ ᱟᱹᱛᱩ ᱨᱮᱱᱟᱜ ᱢᱚᱰᱮᱞ ᱠᱚᱱᱥᱮᱯᱴ ᱫᱚ ᱯᱮᱭᱟ ᱠᱟᱛᱷᱟᱧ ᱚᱞ ᱟᱠᱟᱫᱼᱟ᱾ ᱮᱦᱚᱵ ᱫᱚ ᱦᱩᱭᱩᱜ ᱠᱟᱱᱟ, ᱟᱵᱚ ᱡᱟᱦᱟᱱᱟᱜ ᱜᱮᱵᱚ ᱪᱮᱠᱟᱭ ᱢᱟ, ᱟᱵᱚ ᱫᱚ ᱨᱳᱡᱽᱜᱟᱨ ᱦᱩᱭ ᱟᱵᱚᱣᱟ᱾ ᱱᱤᱡᱮ ᱡᱩᱫᱤ ᱵᱟᱢ ᱟᱨᱡᱟᱣᱟ, ᱟᱢ ᱫᱚ ᱥᱚᱢᱟᱡᱽ ᱞᱟᱹᱜᱤᱫ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱫᱚᱥᱟᱨ ᱫᱚ ᱦᱩᱭᱩᱜ ᱠᱟᱱᱟ, ᱟᱵᱚ ᱛᱮᱦᱮᱧ ᱡᱟᱦᱟᱸ ᱵᱟᱦᱟᱱᱟ ᱛᱮᱵᱚ ᱡᱟᱨᱣᱟ ᱟᱠᱟᱱ ᱫᱚ, ᱱᱚᱰᱮ ᱢᱟᱜ ᱢᱚᱬᱮ ᱦᱩᱭᱩᱜ ᱠᱟᱱᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱵᱟᱧᱪᱟᱣ ᱫᱚᱦᱚ ᱞᱟᱹᱜᱤᱫ ᱟᱵᱚ ᱪᱮᱫ ᱠᱚᱵᱚ ᱪᱮᱠᱟᱭᱮᱜᱼᱟ? ᱱᱤᱭᱟᱹ ᱞᱟᱦᱟ ᱜᱮ ᱯᱟᱨᱜᱟᱱᱟ ᱵᱟᱵᱟ ᱠᱚᱠᱚ ᱞᱟᱹᱭ ᱠᱮᱜᱼᱟ, ᱤᱧ ᱫᱚ ᱚᱱᱟ ᱨᱮ ᱵᱟᱹᱧ ᱪᱟᱞᱟᱜ ᱠᱟᱱᱟ᱾ ᱱᱚᱣᱟ ᱫᱚ ᱨᱤᱥᱟᱨᱪ ᱨᱮᱱᱟᱜ ᱵᱤᱥᱚᱭ ᱠᱟᱱᱟ, ᱡᱚᱛᱚ ᱩᱭᱦᱟᱹᱨ ᱨᱮᱱᱟᱜ ᱵᱤᱥᱚᱭ ᱠᱟᱱᱟ ᱡᱮ ᱟᱵᱚ ᱪᱮᱫ ᱵᱚ ᱪᱮᱠᱟᱭᱮᱜᱼᱟ, ᱴᱷᱤᱠ ᱵᱚ ᱪᱮᱠᱟᱭᱮᱜᱼᱟ ᱥᱮ ᱵᱟᱹᱲᱤᱡ ᱵᱚ ᱪᱮᱠᱟᱭᱮᱜᱼᱟ, ᱚᱱᱟ ᱫᱚ ᱩᱭᱦᱟᱹᱨ ᱨᱮᱱᱟᱜ ᱞᱟᱹᱠᱛᱤ ᱠᱟᱱᱟ᱾ ᱟᱨ ᱛᱮᱥᱟᱨ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱱᱟᱜ ᱜᱮᱵᱚ ᱪᱮᱠᱟᱭᱮᱜᱼᱟ, ᱥᱚᱨᱠᱟᱨ ᱯᱟᱦᱴᱟ ᱠᱷᱚᱱ ᱡᱟᱦᱟᱸ ᱛᱤᱱᱟᱹᱜ ᱥᱩᱡᱳᱜᱽ ᱥᱩᱵᱤᱫᱷᱟ ᱠᱚ ᱟᱵᱚ ᱵᱚ ᱦᱟᱛᱟᱣ ᱫᱟᱲᱮᱭᱟᱜ ᱠᱟᱱᱟ ᱛᱚ? ᱚᱱᱟ ᱠᱚᱵᱚ ᱧᱟᱢᱮᱜᱼᱟ ᱛᱚ? ᱡᱩᱫᱤ ᱵᱟᱵᱚ ᱧᱟᱢᱮᱜᱼᱟ, ᱪᱮᱫᱟᱜ ᱵᱟᱵᱚ ᱧᱟᱢᱮᱜᱼᱟ? ᱵᱟᱝ ᱧᱟᱢ ᱨᱮᱭᱟᱜ ᱠᱟᱨᱚᱱ ᱫᱚ ᱪᱮᱫ ᱠᱟᱱᱟ? ᱟᱵᱚ ᱚᱱᱟ ᱨᱮᱱᱟᱝ ᱪᱮᱫ ᱵᱚ ᱪᱮᱠᱟᱭᱮᱜᱼᱟ? ᱦᱚᱞᱟ ᱜᱮ ᱚᱠᱚᱭ ᱥᱟᱞᱟᱜ ᱪᱚ ᱢᱤᱫᱴᱮᱱ ᱜᱟᱞᱢᱟᱨᱟᱣ ᱠᱟᱱ ᱛᱟᱦᱮᱸᱫ ᱡᱮ ᱟᱞᱮ ᱫᱚ ᱡᱚᱠᱷᱚᱱ ᱥᱚᱝᱥᱚᱫ ᱦᱩᱭᱩᱜᱼᱟ, ᱩᱱ ᱥᱚᱢᱚᱭ ᱡᱟᱦᱟᱸᱭ ᱠᱚᱣᱟᱜ ᱛᱤᱨᱮ ᱛᱟᱦᱮᱱᱟ, ᱟᱫᱚ ᱠᱚ ᱢᱮᱛᱟ ᱞᱮᱭᱟ, "ᱵᱟ, ᱱᱤᱭᱟᱹ, ᱱᱤᱭᱟᱹ, ᱱᱤᱭᱟᱹ ᱠᱷᱟᱱ ᱜᱮ ᱦᱩᱭᱱᱟ᱾" ᱟᱵᱚ ᱛᱮᱦᱮᱧ ᱵᱟᱲᱟᱭ ᱞᱟᱹᱠᱛᱤ ᱠᱟᱱᱟ ᱡᱮ ᱥᱚᱨᱠᱟᱨ ᱯᱟᱦᱴᱟ ᱠᱷᱚᱱ ᱟᱹᱰᱤ ᱨᱚᱠᱚᱢ ᱥᱩᱡᱳᱜᱽ ᱥᱩᱵᱤᱫᱷᱟ ᱟᱵᱚ ᱵᱚ ᱧᱟᱢᱮᱜᱼᱟ, ᱟᱨ ᱟᱵᱚᱣᱟᱜ ᱜᱟᱹᱯᱞᱟᱹᱛᱤ ᱠᱷᱟᱹᱛᱤᱨ ᱚᱱᱟ ᱠᱚ ᱟᱵᱚ ᱴᱷᱮᱱ ᱯᱨᱚᱯᱟᱨ ᱵᱟᱭ ᱥᱮᱴᱮᱨᱚᱜ ᱠᱟᱱᱟ᱾ ᱟᱫᱚ ᱚᱱᱟ ᱠᱚ ᱜᱟᱞᱢᱟᱨᱟᱣ ᱟᱵᱚ ᱛᱮᱦᱮᱧ ᱫᱚ ᱵᱟᱝᱜᱮ᱾ ᱟᱨᱦᱚᱸ ᱱᱚᱝᱠᱟ ᱜᱮ ᱛᱮᱦᱮᱧ ᱱᱚᱰᱮ ᱠᱞᱟᱵᱽ ᱨᱮᱱ ᱥᱮᱠᱨᱮᱴᱟᱨᱤ ᱜᱚᱢᱠᱮ ᱢᱮᱱᱟᱭᱟ, ᱱᱚᱰᱮ ᱢᱟᱹᱡᱷᱤ ᱵᱟᱵᱟ ᱢᱮᱱᱟᱭᱟ, ᱱᱮᱦᱚᱨᱤᱧ ᱫᱚᱦᱚᱭᱟ, ᱚᱱᱟ ᱞᱟᱹᱜᱤᱫ ᱛᱮᱫᱚ ᱥᱯᱮᱥᱟᱞ ᱜᱟᱞᱢᱟᱨᱟᱣ ᱫᱟᱵᱚ ᱫᱚᱦᱚᱭ ᱯᱮ, ᱩᱱ ᱥᱚᱢᱚᱭ ᱵᱚ ᱜᱟᱞᱢᱟᱨᱟᱣᱟ᱾ ᱛᱮᱦᱮᱧ ᱫᱚ ᱡᱚᱛᱚ ᱠᱚᱜᱮ ᱨᱟᱹᱥᱠᱟᱹ ᱨᱚᱢᱚᱡᱽ ᱞᱟᱹᱜᱤᱫ ᱠᱚ ᱦᱮᱡ ᱟᱠᱟᱱᱟ᱾ ᱡᱟᱹᱥᱛᱤ ᱱᱟᱦᱟᱜ ᱵᱚ ᱞᱮᱠᱪᱟᱨ ᱟᱠᱚ ᱠᱷᱟᱱ ᱱᱩᱠᱩ ᱜᱮᱠᱚ ᱟᱨᱦᱚᱸ ᱠᱚ ᱦᱟᱞᱞᱟᱭᱟ, ᱞᱟᱛᱟᱨ ᱠᱷᱚᱱ ᱨᱟᱹᱜᱤᱜ ᱟᱠᱚ, ᱟᱹᱲᱤᱥᱚᱜᱼᱟ ᱠᱚ᱾ ᱟᱫᱚ ᱢᱟ ᱡᱚᱛᱚ ᱜᱮ ᱱᱤᱭᱟᱹᱜᱤᱧ ᱢᱮᱛᱟ ᱵᱚᱱᱟ, ᱨᱟᱹᱥᱠᱟᱹ ᱨᱚᱢᱚᱡᱽ ᱞᱟᱹᱜᱤᱫ ᱵᱚ ᱦᱮᱡ ᱟᱠᱟᱱᱟ᱾ ᱟᱞᱮ ᱠᱚᱦᱚᱸ ᱦᱚᱭᱛᱳ ᱛᱤᱱᱟᱹᱜ ᱞᱮ ᱡᱚᱜᱽ ᱫᱟᱲᱮᱭᱟᱜᱼᱟ ᱥᱮ ᱵᱟᱝ, ᱡᱮᱦᱮᱛᱩ ᱚᱱᱟ ᱫᱚ ᱫᱟᱫᱟ ᱱᱟᱹᱭᱦᱟᱹᱨ ᱠᱟᱱᱟ, ᱟᱞᱮ ᱦᱚᱸ ᱮᱱᱮᱡ ᱥᱮᱨᱮᱧ ᱥᱟᱱᱟ ᱞᱮᱜᱮᱭᱟ᱾ ᱟᱫᱚ ᱪᱮᱫᱟᱜ ᱤᱧ ᱢᱟᱱᱟ ᱵᱚᱱᱟ? ᱡᱚᱛᱚ ᱦᱚᱲᱟᱜ ᱠᱟᱱ ᱜᱮᱭᱟ᱾ ᱨᱟᱹᱥᱠᱟᱹ ᱨᱚᱢᱚᱡᱽ ᱟᱵᱚ, ᱢᱮᱱᱠᱷᱟᱱ ᱱᱚᱣᱟ ᱵᱟᱵᱚ ᱦᱤᱲᱤᱧᱟ ᱡᱮ ᱟᱵᱚ ᱡᱟᱦᱟᱱᱟᱜ ᱵᱟᱹᱲᱤᱡ ᱵᱟᱝ ᱵᱚ ᱠᱚᱨᱟᱣᱮᱫᱼᱟ ᱛᱚ, ᱨᱟᱹᱥᱠᱟᱹ ᱥᱟᱞᱟᱜ ᱛᱮ ᱡᱟᱦᱟᱱᱟᱜ ᱵᱟᱹᱲᱤᱡ ᱡᱮᱢᱚᱱ ᱟᱞᱚ ᱦᱩᱭᱩᱜ ᱢᱟ, ᱱᱤᱭᱟᱹ ᱜᱮ ᱤᱧ ᱱᱮᱦᱚᱨᱤᱧ ᱫᱚᱦᱚᱭᱮᱫᱼᱟ᱾ ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾